ᱡᱚᱦᱟᱨ ᱜᱮ ᱟᱯᱮ ᱥᱟᱱᱟᱢ ᱧᱮᱧᱮᱞ ᱵᱚᱭᱦᱟ ᱠᱚ, ᱥᱚᱨᱮᱱ ᱠᱨᱤᱭᱮᱥᱚᱱ ᱤᱭᱩᱴᱩᱵᱽ ᱪᱮᱱᱮᱞ ᱨᱮᱧ ᱥᱟᱹᱜᱩᱱ ᱟᱛᱟᱝ ᱫᱟᱨᱟᱢᱮᱫ ᱯᱮ ᱠᱟᱱᱟ᱾ ᱟᱨ ᱛᱮᱦᱮᱧᱟᱜ ᱵᱷᱤᱰᱤᱭᱳ ᱨᱮᱫᱚ ᱵᱚᱱ ᱜᱟᱞᱢᱟᱨᱟᱜᱼᱟ ᱚᱠᱟ 2026 ᱨᱮᱱᱟᱜ ᱯᱷᱤᱯᱟ ᱣᱟᱨᱞᱰ ᱠᱟᱯ ᱦᱩᱭᱩᱜ ᱠᱟᱱ, ᱚᱱᱟ ᱵᱷᱟᱨᱚᱛ ᱨᱮ ᱟᱵᱚ ᱯᱷᱨᱤ ᱛᱮ ᱚᱠᱟ ᱞᱮᱠᱟ ᱛᱮᱵᱚᱱ ᱧᱮᱞᱟ᱾ ᱛᱚ ᱟᱵᱚ ᱵᱚᱱ ᱵᱟᱰᱟᱭ ᱜᱮᱭᱟ ᱵᱷᱟᱨᱚᱛ ᱨᱮᱫᱚ ᱱᱤᱭᱟᱹ ᱯᱷᱨᱤ ᱛᱮ ᱵᱟᱵᱚᱱ ᱧᱮᱞ ᱫᱟᱲᱮᱭᱟᱜᱼᱟ, ᱡᱮ ᱱᱤᱭᱟᱹ ᱨᱮᱱᱟᱜ ᱚᱠᱟ ᱨᱟᱭᱤᱴᱥ ᱮ ᱦᱟᱛᱟᱣ ᱟᱠᱟᱫ ᱚᱱᱟ ᱫᱚ ᱡᱤ5 ᱩᱱᱤ ᱦᱟᱛᱟᱣ ᱠᱟᱫᱟ, ᱟᱨ ᱚᱱᱟᱨᱮ ᱟᱵᱚ ᱨᱤᱪᱟᱨᱡᱽ ᱦᱩᱭᱩᱜ ᱠᱟᱱ ᱛᱟᱵᱚᱱᱟ 799 ᱴᱟᱠᱟ ᱨᱮᱱᱟᱜ᱾ ᱯᱷᱤᱯᱟ ᱣᱟᱨᱞᱰ ᱠᱟᱯ ᱚᱠᱟ ᱯᱷᱨᱤ ᱛᱮᱵᱚᱱ ᱧᱮᱞ, ᱚᱱᱟ ᱫᱚ ᱢᱮᱱᱠᱷᱟᱱ ᱟᱵᱚᱣᱟᱜ ᱫᱮᱥᱤ ᱵᱷᱟᱥᱟ ᱚᱠᱟ ᱡᱮᱭᱥᱮ ᱦᱩᱭᱱᱟ ᱦᱤᱱᱫᱤ, ᱚᱱᱟ ᱛᱮᱫᱚ ᱵᱟᱵᱚᱱ ᱧᱮᱞ ᱫᱟᱲᱮᱭᱟᱜᱼᱟ᱾ ᱟᱵᱚ ᱫᱚ ᱚᱱᱟ ᱵᱤᱫᱮᱥᱤ ᱵᱷᱟᱥᱟ ᱡᱮᱭᱥᱮ ᱯᱷᱨᱮᱧᱪ, ᱚᱱᱟ ᱠᱚᱛᱮ ᱵᱚᱱ ᱧᱮᱞ ᱫᱟᱲᱮᱭᱟᱜᱼᱟ᱾ ᱛᱚ ᱚᱱᱟ ᱞᱟᱹᱜᱤᱫ ᱫᱚ ᱤᱠᱟᱹᱧ ᱠᱷᱚᱡᱚᱜᱼᱟ᱾ ᱛᱚ ᱚᱱᱟ ᱟᱵᱚ ᱡᱮᱢᱚᱱ ᱵᱟᱵᱚᱱ ᱨᱤᱪᱟᱨᱡᱽ, ᱟᱨ ᱪᱤᱠᱟᱛᱮ ᱟᱵᱚ ᱯᱷᱨᱤ ᱛᱮᱵᱚᱱ ᱧᱮᱞ ᱫᱟᱲᱮᱭᱟᱜᱼᱟ, ᱚᱱᱟ ᱞᱟᱹᱜᱤᱫ ᱤᱧ ᱞᱟᱹᱭ ᱟᱵᱚᱱᱟ᱾ ᱛᱚ ᱚᱱᱟ ᱞᱟᱹᱜᱤᱫ ᱥᱚᱵᱥᱮ ᱯᱟᱦᱞᱮ ᱟᱵᱚ ᱫᱚ ᱢᱳᱵᱟᱭᱤᱞ ᱨᱮᱱᱟᱜ ᱥᱠᱨᱤᱱ ᱨᱮᱵᱚᱱ ᱪᱟᱞᱟᱜᱼᱟ ᱟᱨ ᱧᱮᱞ ᱫᱟᱲᱮᱭᱟᱜᱼᱟ ᱵᱚᱱ᱾ ᱧᱮᱞ ᱯᱮ ᱱᱤᱭᱟᱹ᱾ ᱡᱚᱛᱚ ᱠᱷᱚᱡ ᱞᱟᱦᱟᱨᱮ ᱟᱵᱚ ᱫᱚ ᱟᱵᱚᱣᱟᱜ ᱢᱳᱵᱟᱭᱤᱞ ᱥᱠᱨᱤᱱ ᱨᱮᱵᱚᱱ ᱪᱟᱞᱟᱜᱼᱟ ᱟᱨ ᱚᱸᱰᱮ ᱜᱩᱜᱚᱞ ᱠᱨᱳᱢ ᱵᱚᱱ ᱥᱮᱸᱫᱽᱨᱟᱭᱟ᱾ ᱜᱩᱜᱚᱞ ᱠᱨᱳᱢ ᱥᱮᱸᱫᱽᱨᱟ ᱠᱟᱛᱮ ᱚᱱᱟ ᱨᱮᱵᱚᱱ ᱠᱞᱤᱠᱟ᱾ ᱡᱮᱭᱥᱮᱧ ᱠᱞᱤᱠ ᱠᱮᱫᱟ ᱤᱧ, ᱟᱨ ᱱᱚᱸᱰᱮ ᱥᱟᱨᱪ ᱚᱠᱟ ᱚᱞ ᱟᱠᱟᱱ, ᱱᱚᱸᱰᱮ ᱵᱚᱱ ᱫᱟᱵᱟᱣᱟ᱾ ᱟᱨ ᱱᱚᱸᱰᱮ ᱵᱚᱱ ᱫᱟᱵᱟᱣ ᱠᱟᱛᱮ ᱵᱚᱱ ᱚᱞᱟ caropotv.site᱾ ᱟᱨ ᱱᱚᱝᱠᱟ ᱫᱟᱵᱟᱣ ᱠᱟᱛᱮ ᱟᱵᱚ ᱫᱚ ᱥᱟᱨᱪ ᱚᱯᱥᱮᱱ ᱵᱚᱱ ᱫᱟᱵᱟᱣ ᱜᱚᱫ ᱠᱟᱜᱼᱟ᱾ ᱥᱟᱨᱪ ᱠᱮᱫᱟᱢ, ᱡᱮᱭᱥᱮ ᱜᱮᱢ ᱥᱟᱨᱪᱟ ᱟᱨ ᱱᱚᱸᱰᱮ ᱦᱤᱡᱩᱜᱼᱟ ᱚᱠᱟ ᱱᱤᱛᱚᱜ ᱯᱷᱤᱯᱟ ᱣᱟᱨᱞᱰ ᱠᱟᱯ ᱞᱟᱭᱤᱵᱷ ᱪᱟᱞᱟᱜ ᱠᱟᱱ, ᱚᱱᱟ ᱦᱮᱡ ᱮᱱᱟ᱾ ᱡᱮᱭᱥᱮ ᱠᱤ ᱱᱚᱸᱰᱮ ᱧᱮᱞ ᱫᱟᱲᱮᱭᱟᱜᱼᱟ ᱵᱚᱱ, ᱱᱤᱛᱚᱜ ᱠᱚ ᱜᱟᱛᱮᱜ ᱠᱟᱱᱟ ᱡᱟᱯᱟᱱ ᱟᱨ ᱥᱩᱭᱰᱮᱱ᱾ ᱱᱚᱸᱰᱮ ᱣᱟᱪ ᱚᱯᱥᱮᱱ ᱧᱮᱞᱚᱜ ᱠᱟᱱ ᱚᱠᱟ ᱵᱟᱴᱚᱱ, ᱚᱱᱟ ᱨᱮᱵᱚᱱ ᱫᱟᱵᱟᱣᱟ᱾ ᱛᱚ ᱱᱚᱝᱠᱟ ᱫᱟᱵᱟᱣ ᱠᱟᱛᱮ ᱢᱤᱫ ᱫᱚᱢ ᱫᱚ ᱵᱟᱝ ᱪᱟᱞᱟᱜᱼᱟ, ᱟᱨ ᱢᱤᱫ ᱫᱚᱢ ᱫᱟᱵᱟᱣ ᱵᱮᱠ ᱠᱟᱛᱮ ᱟᱨ ᱢᱤᱫ ᱫᱚᱢ ᱫᱟᱵᱟᱣ ᱢᱮ, ᱛᱚ ᱱᱤᱭᱟᱹ ᱫᱚ ᱟᱨᱟᱢ ᱛᱮᱢ ᱧᱮᱞ ᱫᱟᱲᱮᱭᱟᱜᱼᱟ᱾ ᱦᱮᱸ, ᱢᱮᱱᱠᱷᱟᱱ ᱟᱵᱚ ᱱᱚᱸᱰᱮ ᱠᱷᱚᱱ ᱡᱟᱫᱟ ᱫᱚ ᱵᱟᱹᱧ ᱩᱫᱩᱜ ᱫᱟᱲᱮᱭᱟᱯᱮᱭᱟ, ᱪᱮᱫᱟᱜ ᱛᱮ ᱱᱚᱸᱰᱮ ᱠᱷᱚᱱ ᱡᱟᱫᱟᱧ ᱩᱫᱩᱜ ᱟᱯᱮ ᱠᱟᱱ ᱠᱷᱟᱡ ᱱᱤᱭᱟᱹ ᱵᱷᱤᱰᱤᱭᱳ ᱠᱚ ᱠᱚᱯᱤᱨᱟᱭᱤᱴ ᱮᱫᱟ ᱟᱨ ᱵᱞᱚᱠ ᱮᱫᱟ ᱠᱚ, ᱟᱨ ᱟᱯᱮ ᱦᱚᱸ ᱵᱟᱹᱧ ᱧᱮᱞ ᱦᱚᱪᱚ ᱫᱟᱲᱮᱭᱟᱯᱮ ᱠᱟᱱᱟ, ᱚᱱᱟ ᱞᱟᱹᱜᱤᱫ ᱤᱠᱟᱹ ᱤᱢᱟᱹᱧ ᱯᱮ᱾